ᱫᱚ ᱜᱚᱢᱮᱴ ᱵᱟᱵᱟ ᱠᱟᱹᱱᱟᱹᱧ᱾ ᱱᱚᱣᱟ ᱥᱚᱝᱥᱟᱨ ᱨᱮ ᱡᱟᱦᱟᱸ ᱛᱤᱱᱟᱹᱜ ᱦᱚᱲ ᱜᱮ ᱨᱩᱣᱟᱹ ᱦᱟᱹᱥᱩ ᱨᱮᱠᱚ ᱯᱟᱲᱟᱜ ᱠᱟᱱᱟ, ᱡᱷᱚᱛᱚ ᱦᱚᱲ ᱜᱮ ᱤᱧ ᱫᱚ ᱜᱚᱢᱮᱴ ᱞᱮᱠᱟ ᱥᱮᱵᱟᱧ ᱮᱢᱟ ᱠᱚ ᱠᱟᱱᱟ᱾ ᱢᱮᱱᱫᱚ ᱱᱚᱝᱠᱟᱱ ᱚᱡᱷᱟ ᱠᱟᱹᱱᱟᱹᱧ, ᱤᱧ ᱴᱷᱮᱡ ᱠᱷᱚᱡ ᱨᱟᱱ ᱡᱚᱢ ᱛᱮᱫᱚ ᱦᱚᱲ ᱫᱚ ᱵᱟᱝ ᱠᱚ ᱵᱮᱥᱚᱜ ᱠᱟᱱᱟ, ᱢᱮᱱᱠᱷᱟᱱ ᱨᱟᱱ ᱟᱸᱡᱚᱢ ᱛᱮᱜᱮ ᱠᱚ ᱵᱮᱥᱚᱜ ᱠᱟᱱᱟ᱾ ᱥᱚᱨᱠᱟᱨ ᱰᱟᱠᱛᱚᱨ ᱠᱷᱟᱱᱟ ᱨᱮ ᱡᱟᱦᱟᱸ ᱞᱮᱠᱟ ᱢᱟᱜᱽᱲᱟ ᱛᱮ ᱨᱟᱱ ᱠᱚ ᱮᱢ ᱜᱤᱰᱤᱭᱟᱠᱚ ᱠᱟᱱᱟ, ᱚᱱᱠᱟ ᱜᱮ ᱤᱧ ᱦᱚᱸ ᱢᱤᱫ ᱨᱚᱠᱚᱢ ᱫᱚ ᱥᱚᱨᱠᱟᱨ ᱰᱟᱠᱛᱚᱨ ᱠᱷᱟᱱᱟ ᱞᱮᱠᱟ ᱜᱮ ᱦᱚᱲᱤᱧ ᱥᱮᱵᱟᱭᱮᱫ ᱠᱚᱣᱟ᱾ ᱱᱚᱰᱮ ᱢᱤᱫ ᱯᱩᱭᱥᱟᱹ ᱦᱚᱸ ᱵᱟᱹᱧ ᱦᱟᱛᱟᱣᱮᱫᱼᱟ, ᱨᱟᱱᱤᱧ ᱞᱟᱹᱭᱟᱠᱚ ᱠᱟᱱᱟ, ᱤᱱᱟᱹ ᱛᱮᱜᱮ ᱠᱚ ᱵᱮᱥᱚᱜ ᱠᱟᱱᱟ, ᱡᱚᱢ ᱦᱚᱸ ᱵᱟᱝ ᱯᱟᱲᱟᱣ ᱟᱠᱚ ᱠᱟᱱᱟ᱾ ᱵᱟᱵᱟ, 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 ᱵᱟᱵᱟ᱾ ᱪᱮᱫ ᱪᱤᱠᱟᱹᱭᱮᱱᱟ ᱵᱤᱴᱤ? ᱵᱤᱴᱤ? ᱦᱮᱸ? ᱵᱤᱴᱤ ᱫᱚᱞᱤᱧ ᱵᱟᱝ ᱠᱟᱱᱟ᱾ ᱛᱚᱵᱮ? ᱟᱹᱞᱤᱧ ᱫᱚ ᱵᱟᱹᱦᱩ ᱠᱩᱲᱤ ᱠᱟᱱᱟᱞᱤᱧ᱾ ᱵᱟᱹᱦᱩ ᱠᱩᱲᱤ? ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱫ ᱪᱤᱠᱟᱹᱭᱮᱱᱟ ᱵᱟᱹᱦᱩ? ᱵᱟᱹᱦᱩ, ᱟᱹᱵᱤᱱᱤᱡ ᱵᱟᱹᱦᱩ ᱫᱚ ᱵᱟᱝ ᱠᱟᱱᱟᱞᱤᱧ᱾ ᱟᱫᱚ? ᱟᱹᱞᱤᱧ ᱫᱚ ᱦᱚᱲᱤᱡ ᱵᱟᱹᱦᱩ ᱠᱟᱱᱟᱞᱤᱧ᱾ ᱦᱚᱲᱤᱡ ᱵᱟᱹᱦᱩ? ᱚᱠᱟ ᱞᱮᱠᱟᱧ ᱦᱚᱦᱚᱣᱟᱭᱟ ᱛᱚᱵᱮ? ᱟᱪᱪᱷᱟ, ᱢᱟᱨᱟ ᱟᱭᱳ᱾ ᱟᱪᱪᱷᱟ, ᱪᱮᱫ ᱪᱤᱠᱟᱹᱭᱮᱱᱟ ᱢᱟᱨᱟ ᱟᱭᱳ? ᱢᱟᱨᱟ ᱟᱭᱳ? ᱦᱮᱸ? ᱵᱟᱹᱞᱤᱧ ᱵᱩᱰᱷᱤ ᱟᱠᱟᱱᱟ ᱟᱹᱞᱤᱧ ᱫᱚ᱾ ᱢᱟᱨᱟ ᱟᱭᱳ ᱛᱮᱦᱚᱸ ᱵᱟᱝ ᱜᱟᱱᱚᱜᱼᱟ᱾ ᱟᱪᱪᱷᱟ, ᱫᱤᱫᱤ᱾ ᱪᱮᱫ ᱪᱤᱠᱟᱹᱭᱮᱱᱟ ᱫᱤᱫᱤ? ᱫᱤᱫᱤ? ᱦᱮᱸ? ᱟᱹᱞᱤᱧ ᱫᱚ ᱚᱝᱜᱚᱱᱵᱟᱲᱤ ᱨᱮᱦᱚᱸ ᱵᱟᱹᱞᱤᱧ ᱫᱤᱫᱤ ᱠᱟᱱᱟ᱾ ᱚᱝᱜᱚᱱᱵᱟᱲᱤ ᱨᱮ ᱵᱟᱭ ᱫᱤᱫᱤ, ᱪᱮᱫ ᱚᱠᱟᱨᱮᱢ ᱫᱤᱫᱤ ᱟᱠᱟᱱᱟ? ᱚᱠᱟ ᱨᱮᱦᱚᱸ ᱵᱟᱹᱞᱤᱧ ᱫᱤᱫᱤ ᱟᱠᱟᱱᱟ ᱟᱹᱞᱤᱧ ᱫᱚ᱾ ᱪᱮᱫ ᱟᱹᱵᱤᱱ ᱫᱚ ᱥᱟᱹᱜᱟᱹᱭ ᱡᱚᱲᱟᱣ ᱥᱟᱱᱟᱭᱮᱫ ᱵᱤᱱᱟ ᱥᱮ ᱪᱮᱫ? ᱵᱟᱝᱟ, ᱥᱟᱹᱜᱟᱹᱭ ᱫᱚ ᱵᱟᱝᱟ, ᱦᱟᱯᱮ, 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 ᱥᱟᱹᱜᱟᱹᱭ ᱫᱚ ᱵᱟᱝᱟ, ᱚᱱᱟ ᱫᱚᱵᱤᱱ ᱫᱤᱫᱤᱭᱟᱞᱤᱧ ᱠᱟᱱᱟ, ᱵᱤᱴᱤᱭᱟᱞᱤᱧ ᱠᱟᱱᱟ ᱵᱤᱱ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱟᱪᱪᱷᱟ, ᱦᱮᱸ᱾ ᱟᱪᱪᱷᱟ, ᱞᱟᱹᱭ ᱛᱟᱵᱤᱱ, ᱪᱮᱫ ᱮᱴᱠᱮᱴᱚᱬᱮ ᱦᱩᱭ ᱟᱠᱟᱱᱟ? ᱮᱴᱠᱮᱴᱚᱬᱮ? ᱟᱹᱞᱤᱧ ᱥᱮ ᱫᱤᱱ ᱜᱮ ᱠᱩᱠᱢᱩ, ᱟᱹᱰᱤ ᱵᱚᱛᱚᱨ ᱵᱚᱛᱚᱨᱟᱜ ᱞᱤᱧ ᱠᱩᱠᱢᱩᱭᱟ᱾ ᱟᱪᱪᱷᱟ, ᱟᱪᱪᱷᱟ, ᱵᱚᱛᱚᱨ ᱵᱚᱛᱚᱨ ᱠᱩᱠᱢᱩ᱾ ᱟᱹᱰᱤ ᱵᱚᱛᱚᱨ ᱵᱚᱛᱚᱨᱟᱜ ᱞᱤᱧ ᱠᱩᱠᱢᱩᱭᱟ᱾ ᱵᱚᱛᱚᱨ ᱠᱩᱠᱢᱩ ᱢᱮᱱᱫᱚ ᱪᱮᱛᱟᱱ ᱛᱮᱵᱤᱱ ᱩᱰᱟᱹᱜ ᱠᱟᱱᱟ? ᱦᱚᱸ, ᱯᱩᱨᱟᱹ᱾ ᱦᱮᱸ? ᱦᱚᱸ᱾ ᱦᱚᱭ ᱦᱚᱭ ᱛᱮ? ᱦᱳᱭ, ᱦᱳᱭ, ᱪᱮᱛᱟᱱ ᱪᱮᱛᱟᱱ ᱛᱮ᱾ ᱪᱮᱛᱟᱱ ᱛᱮ᱾ ᱦᱚᱸ᱾ ᱟᱪᱪᱷᱟ, ᱫᱟᱜ ᱨᱮᱵᱤᱱ ᱛᱟᱲᱟᱢᱮᱜᱼᱟ? ᱫᱟᱜ ᱨᱮᱫᱚ ᱵᱟᱝᱟ, ᱫᱟᱜ ᱞᱟᱛᱟᱨ ᱞᱟᱛᱟᱨ ᱛᱮᱞᱤᱧ ᱛᱟᱲᱟᱢᱟ᱾ ᱚ, ᱫᱟᱜ ᱞᱟᱛᱟᱨ ᱞᱟᱛᱟᱨ ᱛᱮ ᱵᱟᱝ? ᱦᱮᱸ᱾ ᱟᱪᱪᱷᱟ, ᱟᱪᱪᱷᱟ, ᱚᱱᱠᱟᱱ ᱠᱩᱠᱢᱩ ᱛᱚ᱾ ᱟᱨ ᱪᱮᱫ ᱠᱚᱵᱤᱱ ᱠᱩᱠᱢᱩᱭᱟ? ᱟᱨ ᱞᱤᱧ ᱠᱩᱠᱢᱩᱭᱟ, ᱢᱤᱫ ᱫᱤᱱ ᱢᱟᱞᱤᱧ ᱠᱩᱠᱢᱩ ᱠᱮᱜᱼᱟ ᱦᱮᱞᱟ᱾ ᱦᱮᱸ᱾ ᱜᱤᱛᱤᱡ ᱟᱠᱟᱱᱟᱞᱤᱧ, ᱡᱟᱹᱯᱤᱫ ᱠᱟᱛᱮ ᱜᱮ ᱡᱮ ᱢᱮᱫ ᱞᱤᱧ ᱞᱟᱴᱷᱟ ᱠᱟᱜ ᱛᱟᱹᱞᱤᱧ ᱜᱮᱭᱟ᱾ ᱟᱨ ᱴᱩᱠᱩᱡ ᱵᱷᱤᱛᱤᱨ ᱨᱮ ᱫᱟᱹᱲ ᱵᱚᱞᱚ ᱠᱟᱛᱮ ᱞᱤᱧ ᱫᱚᱱᱮᱜᱼᱟ᱾ ᱴᱩᱠᱩᱡ ᱵᱷᱤᱛᱤᱨ ᱨᱮ ᱫᱟᱹᱲ ᱵᱚᱞᱚ ᱠᱟᱛᱮ ᱵᱤᱱ ᱫᱚᱱᱮᱜᱼᱟ? ᱟᱨ ᱵᱟ ᱪᱮᱛᱟᱱ᱾ ᱴᱩᱠᱩᱡ ᱨᱟᱹᱯᱩᱫ ᱮᱱᱟ? ᱵᱟᱝ ᱨᱟᱹᱯᱩᱫ ᱟᱠᱟᱱᱟ᱾ ᱵᱟᱝ ᱨᱟᱹᱯᱩᱫ ᱟᱠᱟᱱᱟ? ᱦᱮᱸ᱾ ᱵᱟᱯᱨᱮ, ᱟᱹᱰᱤ ᱠᱚᱰᱨᱟ ᱠᱩᱠᱢᱩ ᱠᱟᱱᱟ ᱱᱚᱣᱟ ᱫᱚ᱾ ᱟᱨ ᱟᱸᱡᱚᱢ ᱢᱮ, ᱦᱮᱸ᱾ ᱟᱹᱞᱤᱧᱟᱜ ᱠᱩᱠᱢᱩ ᱟᱸᱡᱚᱢ ᱛᱮ ᱥᱮ, ᱦᱮᱸ᱾ ᱟᱹᱞᱤᱧ ᱡᱟᱶᱟᱭ ᱦᱚᱸ ᱟᱹᱞᱤᱧ ᱴᱷᱮᱱ ᱵᱟᱭ ᱛᱟᱦᱮᱱ ᱠᱟᱱᱟ᱾ ᱟᱪᱪᱷᱟ, ᱧᱤᱨᱩᱜ ᱠᱟᱱᱟᱭ ᱵᱚᱛᱚᱨ ᱛᱮ? ᱧᱤᱨᱩᱜ ᱠᱟᱱᱟᱭ ᱵᱚᱛᱚᱨ ᱛᱮ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱜᱟᱨᱡᱟᱣ ᱵᱮᱨᱮᱫ ᱠᱟᱱᱟᱞᱤᱧ, ᱜᱟᱨᱡᱟᱣ ᱛᱮ ᱵᱮᱨᱮᱫ ᱟᱛᱮ ᱞᱤᱧ ᱮᱱᱮᱡᱮᱜᱼᱟ ᱞᱤᱧ, ᱥᱮᱨᱮᱧᱮᱜᱼᱟ ᱞᱤᱧ, ᱟᱨ ᱦᱟᱱᱟ ᱴᱩᱠᱩᱡ ᱠᱚᱨᱮ ᱞᱤᱧ ᱵᱚᱞᱚᱱ ᱠᱟᱱᱟ᱾ ᱢᱤᱫ ᱫᱤᱱ ᱢᱟ, ᱦᱮᱸ᱾ ᱚᱱᱟ ᱵᱤᱱ ᱪᱟᱞᱟ ᱛᱮ ᱦᱟᱺᱰᱤ ᱞᱤᱧ ᱵᱚᱰᱚᱡ ᱠᱮᱫᱟ᱾ ᱮ ᱵᱟᱯᱨᱮ, ᱵᱤᱱ ᱪᱟᱞᱟ ᱛᱮ? ᱟᱨ ᱯᱟᱪᱮ ᱛᱟ᱾ ᱪᱟᱞᱟ ᱦᱚᱸ ᱵᱟᱝ ᱫᱚᱨᱠᱟᱨ ᱞᱮᱱᱟ᱾ ᱦᱮᱸ᱾ ᱟᱹᱞᱤᱧ ᱫᱚ, ᱦᱮᱸ᱾ ᱱᱚᱣᱟ ᱮᱨᱤᱭᱟ ᱨᱮ ᱟᱹᱞᱤᱧ ᱫᱚ ᱜᱚᱨᱢᱮᱱᱴ ᱵᱟᱵᱟ ᱢᱮᱱᱛᱮ ᱠᱚ ᱵᱟᱲᱟᱭᱟ, ᱵᱩᱡᱷᱟᱹᱣ? ᱟᱨ ᱯᱟᱪᱮ ᱛᱟ, ᱚᱱᱟ ᱛᱮᱜᱤᱧ ᱫᱟᱹᱲ ᱦᱮᱡ ᱠᱟᱱᱟ᱾ ᱦᱳᱭ᱾ ᱯᱟᱨᱟ ᱟᱹᱵᱤᱱ ᱴᱷᱮᱱ ᱟᱹᱞᱤᱧ ᱫᱚ ᱯᱩᱭᱥᱟᱹ ᱢᱤᱫ ᱯᱩᱭᱥᱟᱹ ᱵᱟᱹᱞᱤᱧ ᱦᱟᱛᱟᱣᱟ᱾ ᱵᱟᱵᱮᱱ ᱦᱟᱛᱟᱣᱟ? ᱮ ᱵᱟᱯᱨᱮ᱾ ᱡᱟᱦᱟᱸ ᱞᱮᱠᱟ ᱥᱚᱨᱠᱟᱨ ᱰᱟᱠᱛᱚᱨ ᱠᱷᱟᱱᱟ ᱨᱮ ᱢᱟᱜᱽᱱᱟ ᱛᱮ ᱨᱟᱱ ᱠᱚ ᱮᱢᱚᱜ ᱠᱟᱱᱟ᱾ Government hospital. ᱦᱳᱭ, ᱦᱳᱭ, ᱜᱚᱨᱢᱮᱱᱴ ᱦᱚᱥᱯᱤᱴᱟᱞ ᱨᱮ᱾ ᱟᱹᱞᱤᱧ ᱦᱚᱸ ᱚᱱᱠᱟ ᱜᱮ ᱢᱟᱜᱽᱱᱟ ᱛᱮ ᱨᱟᱱ ᱞᱤᱧ ᱮᱢᱚᱜᱼᱟ, ᱢᱤᱫ ᱴᱟᱠᱟ ᱵᱟᱝ ᱠᱷᱚᱨᱪᱚᱜᱼᱟ, ᱢᱮᱱᱠᱷᱟᱱ ᱚᱱᱟ ᱨᱟᱱ ᱩᱭᱦᱟᱹᱨ ᱫᱚᱦᱚ ᱜᱮ ᱢᱟᱨᱟᱝ ᱡᱤᱱᱤᱥ ᱠᱟᱱᱟ᱾ ᱩᱭᱦᱟᱹᱨ ᱫᱚᱦᱚ? ᱦᱳᱭ᱾ ᱦᱮᱸ, ᱚᱠᱟ ᱞᱮᱠᱟ ᱨᱟᱱ? ᱴᱷᱤᱠ ᱜᱮᱭᱟ, ᱟᱹᱞᱤᱧ ᱞᱤᱧ ᱮᱢᱟ ᱵᱤᱱ ᱠᱟᱱᱟ, ᱦᱮᱸ᱾ ᱟᱹᱞᱤᱧᱟᱜ ᱥᱟᱢᱟᱱ ᱢᱮᱱᱟᱜᱼᱟ᱾ ᱟᱪᱪᱷᱟ᱾ ᱟᱹᱵᱤᱱ ᱨᱩᱣᱟᱹ ᱵᱤᱱ ᱞᱟᱹᱭ ᱠᱮᱜᱼᱟ, ᱚᱱᱟ ᱨᱮᱱᱟᱜ ᱨᱟᱱ ᱪᱮᱫ ᱠᱚ ᱦᱩᱭᱩᱜᱼᱟ, ᱟᱹᱞᱤᱧ ᱞᱤᱧ ᱞᱟᱹᱭᱮᱜᱼᱟ, ᱟᱹᱵᱤᱱ ᱩᱭᱦᱟᱹᱨ ᱠᱟᱛᱮᱫ ᱦᱟᱸᱜ ᱡᱚᱢ ᱵᱤᱱ ᱚᱱᱠᱟ, ᱦᱩᱭᱱᱟ? ᱴᱷᱤᱠ ᱜᱮᱭᱟ, ᱱᱚᱣᱟ ᱢᱟ ᱟᱹᱰᱤ ᱥᱚᱦᱚᱡ ᱠᱟᱛᱷᱟ ᱵᱤᱱ ᱞᱟᱹᱭ ᱠᱮᱜᱼᱟ᱾ ᱴᱷᱤᱠ, ᱴᱷᱤᱠ, ᱴᱷᱤᱠ᱾ ᱦᱳᱭ᱾ ᱱᱚᱣᱟ ᱥᱟᱵ ᱵᱤᱱ᱾ ᱵᱩᱨᱟᱹ ᱫᱚᱵᱤᱱ ᱪᱤᱠᱟᱹᱭᱟ? ᱟᱹᱞᱤᱧ ᱴᱷᱮᱡ ᱠᱷᱚᱡ ᱡᱟᱦᱟᱸ ᱛᱤᱱᱟᱹᱜ ᱦᱚᱲ ᱜᱮ ᱨᱟᱱ ᱠᱚ ᱤᱫᱤᱭᱮᱜᱼᱟ, ᱡᱚᱛᱚ ᱦᱚᱲ ᱟᱹᱞᱤᱧ ᱫᱚ ᱵᱩᱨᱟᱹ ᱨᱮᱞᱤᱧ ᱮᱢᱟ ᱠᱚ ᱠᱟᱱᱟ᱾ ᱟᱪᱪᱷᱟ᱾ ᱪᱮᱫᱟᱜ ᱥᱮ ᱱᱤᱱᱟᱹᱜ ᱜᱟᱱ ᱨᱟᱱ ᱤᱫᱤ ᱞᱮᱠᱷᱟᱱ ᱯᱩᱨᱟᱹ ᱜᱟᱨᱟᱱᱴᱤ ᱞᱤᱧ ᱮᱢᱟ ᱩᱱᱤ ᱦᱚᱲᱮ ᱵᱮᱥᱚᱜᱼᱟ᱾ ᱥᱟᱹᱨᱤ? ᱥᱟᱹᱨᱤ᱾ ᱮ ᱵᱟᱵᱟ, ᱟᱹᱵᱤᱱ ᱥᱟᱵ ᱵᱤᱱ᱾ ᱛᱤᱱᱟᱹᱜ ᱜᱟᱱ ᱵᱩᱨᱟᱹ ᱵᱤᱱ ᱦᱟᱛᱟᱣ ᱟᱠᱟᱫ ᱛᱟᱹᱵᱤᱱᱟ? ᱟᱹᱰᱤ ᱜᱟᱱ ᱦᱮᱱᱟᱜᱼᱟ, ᱟᱹᱰᱤ ᱜᱟᱱ᱾ ᱛᱤᱱᱟᱹᱜ ᱴᱟᱠᱟ ᱨᱮᱱᱟᱜ ᱛᱮ? ᱦᱮᱱᱟᱜᱼᱟ ᱟᱹᱰᱤ ᱜᱟᱱ, ᱩᱱᱟᱹᱜ ᱵᱟᱲᱟᱭ ᱫᱚᱨᱠᱟᱨ ᱵᱟᱝ᱾ ᱥᱟᱵ ᱵᱤᱱ, ᱦᱮᱸ᱾ ᱵᱟᱠᱷᱟᱱ ᱦᱩᱲᱩ ᱠᱚᱞᱤᱧ ᱮᱢᱟ᱾ ᱵᱟᱝᱟ, ᱵᱟᱝ, ᱦᱩᱲᱩ ᱥᱟᱢᱵᱟᱣ ᱵᱟᱠᱷᱨᱟ ᱫᱚ ᱵᱟᱹᱞᱤᱧ ᱮᱢᱟ᱾ ᱟᱫᱚ ᱨᱟᱱ ᱞᱤᱧ ᱮᱢᱟ ᱵᱤᱱᱟ, ᱤᱱᱟᱹ ᱛᱟᱭᱚᱢ ᱫᱚ ᱟᱹᱵᱤᱱ ᱱᱚᱣᱟ ᱫᱚᱵᱤᱱ ᱦᱟᱛᱟᱣ ᱫᱟᱲᱮᱭᱟᱜᱼᱟ᱾ ᱦᱟᱛᱟᱣ? ᱮ ᱵᱟᱯ ᱨᱮ᱾ ᱟᱪᱪᱷᱟ, ᱱᱚᱜᱼᱚᱭ ᱯᱩᱭᱞᱩ ᱨᱟᱱ ᱫᱚ ᱱᱚᱜᱼᱚᱭ ᱱᱚᱣᱟ, ᱦᱮᱸ᱾ ᱪᱮᱫ ᱨᱟᱱ? ᱱᱚᱜᱼᱚᱭ ᱱᱚᱣᱟ ᱫᱚ ᱟᱹᱵᱤᱱ ᱡᱮ ᱠᱩᱠᱢᱩ ᱛᱮ ᱡᱟᱦᱟᱸ ᱛᱤᱱ ᱨᱮ ᱟᱹᱵᱤᱱ ᱡᱮ ᱟᱹᱵᱤᱱᱤᱡ ᱡᱟᱶᱟᱭᱮ ᱫᱟᱹᱲᱮᱜᱼᱟ, ᱦᱳᱭ, ᱦᱳᱭ᱾ ᱠᱩᱠᱢᱩ ᱧᱮᱞ ᱚᱠᱛᱚ ᱟᱹᱵᱤᱱ ᱵᱤᱱ ᱧᱩᱭᱮᱜᱼᱟ, ᱵᱤᱱ ᱡᱚᱢᱮᱜᱼᱟ, ᱡᱟᱦᱟᱸ ᱛᱤᱱ ᱨᱮᱵᱤᱱ ᱮᱱᱮᱡᱮᱜᱼᱟ, ᱦᱟᱺᱰᱤ ᱠᱚᱵᱤᱱ ᱧᱩᱭᱮᱫᱟ, ᱤᱱᱟᱹ ᱚᱠᱛᱚ ᱱᱚᱣᱟ ᱨᱟᱱ ᱫᱚ ᱦᱟᱸᱜ ᱠᱩᱠᱢᱩ ᱛᱮ ᱡᱚᱢ ᱦᱩᱭ ᱟᱹᱵᱤᱱᱟ᱾ ᱠᱩᱠᱢᱩ ᱛᱮ? ᱦᱳᱭ᱾ ᱠᱩᱠᱢᱩ ᱛᱮᱫᱚ ᱚᱠᱟ ᱞᱮᱠᱟ ᱞᱤᱧ ᱡᱚᱢᱟ? ᱠᱩᱠᱢᱩ ᱛᱮ ᱦᱟᱺᱰᱤ ᱧᱩ ᱢᱟᱵᱤᱱ ᱫᱟᱲᱮᱭᱟᱜ ᱠᱟᱱᱟ᱾ ᱦᱚᱸ, ᱯᱩᱨᱟᱹᱯᱩᱨᱤ᱾ ᱮᱱᱮᱡ ᱵᱤᱱ ᱫᱟᱲᱮᱭᱟᱜ ᱠᱟᱱᱟ᱾ ᱟᱹᱰᱤ ᱨᱟᱜᱽ ᱡᱟᱜᱟ᱾ ᱵᱟᱵᱤᱱ ᱡᱚᱢ ᱫᱟᱲᱮᱭᱟᱜᱼᱟ᱾ ᱦᱟᱯᱮ᱾ ᱵᱮᱥ ᱠᱟᱛᱷᱟ ᱵᱤᱱ ᱞᱟᱹᱭ ᱠᱮᱫᱟ, ᱟᱨ ᱛᱟᱦᱞᱮ ᱡᱚᱢ ᱫᱟᱲᱮᱭᱟᱜᱼᱟ᱾ ᱠᱩᱠᱢᱩ ᱛᱮ ᱡᱷᱚᱛᱚᱱᱟᱜ ᱮ ᱫᱟᱲᱮᱭᱟᱜ ᱠᱟᱱᱟ, ᱨᱟᱱ ᱡᱚᱢ ᱵᱟᱭ ᱫᱟᱲᱮᱭᱟᱜᱼᱟ᱾ ᱟᱪᱪᱷᱟ, ᱱᱚᱜᱼᱚᱭ ᱱᱚᱣᱟ ᱫᱚ ᱫᱟᱠᱟ ᱡᱚᱢ ᱢᱟᱲᱟᱝ ᱨᱮ᱾ ᱫᱟᱠᱟ ᱡᱚᱢ ᱢᱟᱲᱟᱝ ᱨᱮ᱾ ᱫᱟᱠᱟ ᱡᱚᱢ ᱢᱟᱲᱟᱝ ᱨᱮ, ᱦᱮᱸ? ᱫᱟᱠᱟ ᱡᱚᱢ ᱢᱟᱲᱟᱝ ᱨᱮ ᱵᱤᱱ ᱫᱟᱹᱛᱟᱹᱱᱤ ᱛᱮ᱾ ᱫᱟᱠᱟ ᱫᱟᱹᱛᱟᱹᱱᱤ ᱢᱟᱲᱟᱝ ᱨᱮ᱾ ᱵᱤᱱ ᱫᱟᱹᱛᱟᱹᱱᱤ ᱛᱮ ᱢᱤᱫ ᱫᱷᱟᱣ ᱫᱟᱠᱟ ᱫᱚ ᱡᱚᱢ ᱦᱩᱭᱩᱜᱼᱟ᱾ ᱚᱱᱟ ᱢᱟᱲᱟᱝ ᱨᱮᱫᱚ ᱱᱚᱣᱟ᱾ ᱟᱹᱞᱤᱧ ᱢᱟ ᱛᱚ ᱵᱟᱹᱞᱤᱧ ᱡᱚᱢᱮᱜᱼᱟ ᱵᱤᱱ ᱫᱟᱹᱛᱟᱹᱱᱤ ᱟᱛᱮ ᱢᱟ᱾ ᱚᱱᱟ, ᱱᱚᱣᱟ ᱨᱟᱱ ᱵᱟᱠᱷᱨᱟ ᱚᱱᱟ ᱡᱚᱢ ᱦᱩᱭᱩᱜᱼᱟ ᱪᱮ ᱵᱤᱱ ᱫᱟᱹᱛᱟᱹᱱᱤ ᱛᱮ? ᱟᱪᱪᱷᱟ, ᱟᱪᱪᱷᱟ᱾ ᱦᱩᱭᱱᱟ? ᱚ, ᱴᱷᱤᱠ᱾ ᱛᱟᱯᱚᱨᱮ ᱫᱟᱹᱛᱟᱹᱱᱤ ᱠᱟᱛᱮ ᱛᱤᱱ ᱡᱚᱠᱷᱚᱱ ᱫᱟᱠᱟ ᱵᱤᱱ ᱡᱚᱢᱟ, ᱚᱱᱟ ᱫᱚ ᱱᱚᱜᱼᱚᱭ ᱱᱚᱣᱟ᱾ ᱚ᱾ ᱫᱟᱹᱛᱟᱹᱱᱤ ᱠᱟᱛᱮ᱾ ᱡᱩᱫᱤ ᱞᱤᱧ ᱩᱞᱴᱟᱹ ᱯᱟᱞᱴᱟ ᱠᱮᱜᱼᱟ? ᱵᱟᱝ ᱜᱟᱱᱚᱜᱼᱟ, ᱠᱟᱹᱢᱤ ᱵᱟᱭ ᱮᱢᱟ᱾ ᱵᱤᱱ ᱫᱟᱹᱛᱟᱹᱱᱤ ᱛᱮ ᱫᱟᱠᱟ ᱡᱚᱢ ᱢᱟᱲᱟᱝ ᱨᱮ ᱚᱱᱟ, ᱫᱟᱹᱛᱟᱹᱱᱤ ᱠᱟᱛᱮ ᱫᱟᱠᱟ ᱡᱚᱢ ᱢᱟᱲᱟᱝ ᱨᱮ ᱱᱚᱣᱟ᱾ ᱟᱪᱪᱷᱟ, ᱟᱪᱪᱷᱟ, ᱦᱮᱸ, ᱴᱷᱤᱠ᱾ ᱫᱟᱠᱟ ᱡᱚᱢ ᱛᱟᱞᱟᱨᱮ ᱯᱮ ᱰᱩᱸᱵᱩᱜ ᱯᱚᱨᱮ ᱱᱚᱜᱼᱚᱭ ᱱᱚᱣᱟ ᱵᱤᱱ ᱡᱚᱢᱟ᱾ ᱯᱮ ᱰᱩᱸᱵᱩᱜ? ᱯᱮ ᱰᱩᱸᱵᱩᱜ ᱵᱤᱱ ᱡᱚᱢᱟ, ᱵᱟᱨ ᱫᱷᱟᱣ ᱵᱤᱱ ᱥᱟᱦᱮᱫᱟ, ᱤᱱᱟᱹ ᱯᱚᱨᱮ ᱱᱚᱣᱟ ᱨᱟᱱ ᱵᱤᱱ ᱡᱚᱢᱟ᱾ ᱟᱹᱞᱤᱧ ᱢᱟ ᱢᱤᱫ ᱫᱮᱠᱷᱟ ᱜᱮᱞᱤᱧ ᱥᱟᱦᱮᱫᱮᱜᱼᱟ᱾ ᱵᱟᱝᱟ, ᱵᱟᱨ ᱫᱷᱟᱣ ᱥᱟᱦᱮᱫ ᱦᱩᱭᱩᱜᱼᱟ᱾ ᱵᱟᱨ ᱫᱮᱠᱷᱟ? ᱯᱮ ᱰᱩᱸᱵᱩᱜ ᱯᱚᱨᱮ᱾ ᱮ ᱵᱟᱯ ᱨᱮ᱾ ᱦᱩᱭᱱᱟ? ᱱᱚᱜᱼᱚᱭ ᱱᱚᱣᱟ ᱫᱚ ᱟᱹᱰᱤ ᱢᱟᱨᱟᱝ ᱨᱟᱱ ᱠᱟᱱᱟ, ᱵᱮᱥ ᱴᱷᱤᱠ ᱩᱭᱦᱟᱹᱨ ᱫᱚᱦᱚ ᱠᱟᱜ ᱵᱤᱱ᱾ ᱫᱚᱠᱛᱟ ᱛᱤᱨᱢᱤᱫ ᱦᱩᱭ ᱠᱟᱛᱮ, ᱫᱚᱠᱛᱟ ᱛᱤᱨᱢᱤᱫ ᱦᱩᱭ ᱠᱟᱛᱮ ᱚᱱᱮ ᱠᱟᱹᱴᱤᱡ ᱵᱤᱱ ᱫᱟᱞ ᱧᱚᱜ ᱫᱚ, ᱦᱮᱸ᱾ ᱚᱱᱮ ᱡᱮ ᱵᱟᱥᱱᱟ ᱪᱟᱞᱟᱜ ᱫᱚ, ᱦᱮᱸ, ᱦᱮᱸ᱾ ᱚᱱᱟ ᱵᱟᱥᱱᱟ ᱢᱩ ᱥᱮᱱᱛᱮ ᱵᱚᱞᱚᱱᱟ, ᱤᱱᱟᱹ ᱚᱠᱛᱚ ᱨᱮ ᱱᱚᱣᱟ ᱢᱚᱪᱟ ᱥᱮᱱᱛᱮ ᱡᱚᱢ ᱦᱩᱭᱩᱜᱼᱟ᱾ ᱵᱟᱥᱱᱟ ᱢᱩ ᱥᱮᱱᱛᱮ ᱪᱟᱞᱟᱜᱼᱟ, ᱫᱚᱠᱛᱟ ᱵᱟᱥᱱᱟ, ᱫᱚᱠᱛᱟ ᱨᱮᱱᱟᱜ ᱵᱟᱥᱱᱟ, ᱱᱚᱣᱟ ᱫᱚ ᱢᱚᱪᱟ ᱥᱮᱱᱛᱮ ᱡᱚᱢ ᱦᱩᱭᱩᱜᱼᱟ᱾ ᱤᱱᱟᱹ ᱢᱤᱫ ᱥᱚᱢᱚᱭ᱾ ᱜᱚᱢᱮᱱᱴ ᱵᱟᱵᱟ, ᱦᱮᱸ᱾ ᱟᱹᱞᱤᱧ ᱫᱚ ᱫᱚᱠᱛᱟ ᱵᱟᱹᱞᱤᱧ ᱡᱚᱢ ᱜᱮᱭᱟ᱾ ᱚᱱᱟ ᱫᱚ ᱛᱤᱨᱢᱤᱫ ᱦᱩᱭᱩᱜᱼᱟ, ᱛᱤᱨᱢᱤᱫ ᱠᱟᱛᱮ ᱚᱱᱟ ᱵᱟᱥᱱᱟ ᱛᱮᱫ ᱢᱩ ᱥᱮᱱᱛᱮ ᱤᱫᱤ ᱦᱩᱭᱩᱜᱼᱟ, ᱤᱱᱟᱹ ᱯᱚᱨᱮ ᱱᱚᱣᱟ ᱫᱚ ᱢᱚᱪᱟ ᱥᱮᱱᱛᱮ ᱡᱚᱢ ᱦᱩᱭᱩᱜᱼᱟ᱾ ᱦᱮᱸ, ᱪᱚᱴ ᱪᱟᱸᱫᱚ, ᱚᱠᱟ ᱢᱩᱥᱠᱤᱞ ᱨᱮᱢ ᱯᱟᱲᱟᱣ ᱦᱩᱭᱱᱟ? ᱦᱮᱸ, ᱦᱮᱸ᱾ ᱱᱚᱜᱼᱚᱭ ᱱᱚᱣᱟ ᱫᱚ ᱡᱟᱦᱟᱸ ᱛᱤᱥ ᱯᱮᱲᱟ ᱠᱚᱠᱚ ᱦᱤᱡᱩᱜᱼᱟ, ᱦᱟᱺᱰᱤ ᱵᱤᱱ ᱵᱚᱰᱚᱡ ᱟᱠᱚᱣᱟ, ᱦᱟᱺᱰᱤ ᱵᱚᱰᱚᱡ ᱢᱟᱲᱟᱝ ᱨᱮᱵᱤᱱ ᱧᱩᱭᱟ᱾ ᱦᱟᱺᱰᱤ ᱵᱚᱰᱚᱡ ᱢᱟᱲᱟᱝ᱾ ᱱᱚᱣᱟ ᱞᱮᱣᱦᱟ ᱠᱟᱛᱮᱫ ᱵᱤᱱ ᱧᱩᱭᱟ᱾ ᱟᱪᱪᱷᱟ, ᱦᱟᱺᱰᱤ ᱥᱟᱞᱟᱜ? ᱦᱟᱺᱰᱤ ᱥᱟᱞᱟᱜ ᱫᱚ ᱵᱟᱝ᱾ ᱛᱚᱵᱮ? ᱦᱟᱺᱰᱤ ᱵᱚᱰᱚᱡ ᱢᱟᱲᱟᱝ ᱨᱮ᱾ ᱠᱟᱹᱢᱤ ᱫᱚ ᱦᱟᱺᱰᱤ ᱵᱚᱰᱚᱡ᱾ ᱦᱳᱭ, ᱦᱳᱭ᱾ ᱱᱚᱣᱟ ᱫᱚ ᱞᱮᱣᱦᱟ ᱥᱟᱞᱟᱜ ᱫᱟᱜ ᱛᱮ ᱞᱮᱣᱦᱟ ᱠᱟᱛᱮᱫ ᱵᱤᱱ ᱧᱩᱭᱟ᱾ ᱡᱟᱦᱟᱱᱟᱜ ᱞᱤᱧ ᱠᱟᱹᱢᱤᱭᱟ? ᱮᱴᱟᱜ ᱠᱟᱹᱢᱤ ᱨᱮᱫᱚ ᱵᱟᱝ ᱜᱟᱱᱚᱜᱼᱟ, ᱦᱟᱺᱰᱤ ᱵᱚᱰᱚᱡ ᱡᱚᱠᱷᱟᱜ ᱜᱮ ᱜᱟᱱᱚᱜᱼᱟ᱾ ᱟᱪᱪᱷᱟ, ᱟᱪᱪᱷᱟ᱾ ᱦᱩᱭᱱᱟ? ᱱᱚᱜᱼᱚᱭ ᱱᱚᱣᱟ ᱨᱟᱱ ᱫᱚ, ᱱᱚᱣᱟ ᱨᱟᱱ ᱫᱚ ᱡᱟᱹᱯᱤᱫ ᱢᱟᱲᱟᱝ ᱨᱮ᱾ ᱡᱟᱹᱯᱤᱫ ᱢᱟᱲᱟᱝ᱾ ᱡᱟᱹᱯᱤᱫ ᱢᱟᱲᱟᱝ ᱨᱮᱵᱤᱱ ᱡᱚᱢᱟ, ᱢᱮᱱᱠᱷᱟᱱ ᱠᱟᱹᱴᱤᱡ ᱩᱭᱦᱟᱹᱨ ᱫᱚᱦᱚᱭᱟᱵᱤᱱ᱾ ᱪᱮᱫ? ᱪᱮᱫ ᱵᱤᱱ ᱩᱭᱦᱟᱹᱨ ᱫᱚᱦᱚᱭᱟ? ᱦᱮᱸ᱾ ᱱᱚᱣᱟ ᱨᱟᱱ ᱫᱚ ᱜᱩᱸᱰᱟᱹ ᱧᱚᱜ ᱠᱟᱛᱮᱫ ᱵᱤᱱ ᱡᱚᱢᱟ᱾ ᱫᱚᱠᱛᱟ ᱞᱮᱠᱟ ᱱᱚᱜᱼᱚᱭ ᱱᱚᱛᱮ ᱨᱮᱵᱤᱱ ᱨᱮᱵᱮᱫᱟ᱾ ᱫᱚᱠᱛᱟ ᱞᱮᱠᱟ? ᱫᱚᱠᱛᱟ ᱞᱮᱠᱟ ᱡᱚᱢ ᱦᱩᱭᱩᱜᱼᱟ, ᱱᱚᱣᱟ ᱫᱚ ᱵᱟᱹᱵᱤᱱ ᱩᱫᱟ᱾ ᱵᱟᱹᱞᱤᱧ ᱩᱫᱟ? ᱦᱩᱭᱱᱟ? ᱦᱮᱸ, ᱦᱮᱸ᱾ ᱤᱱᱟᱹ ᱯᱚᱨᱮ ᱱᱚᱜᱼᱚᱭ ᱱᱚᱣᱟ ᱡᱷᱚᱛᱚ ᱠᱷᱚᱡ ᱢᱟᱨᱟᱝ ᱨᱟᱱ ᱠᱟᱱᱟ᱾ ᱯᱩᱨᱟᱹ? ᱯᱩᱨᱟᱹ ᱢᱟᱨᱟᱝ ᱨᱟᱱ ᱠᱟᱱᱟ ᱱᱚᱣᱟ ᱨᱟᱱ ᱫᱚ᱾ ᱱᱚᱣᱟ ᱢᱟ ᱦᱚᱯᱚᱱ ᱦᱚᱯᱚᱱ ᱧᱮᱞᱮᱫ ᱫᱚ᱾ ᱵᱟᱝᱟ, ᱠᱟᱹᱢᱤᱴᱟ ᱟᱹᱰᱤ ᱢᱟᱨᱟᱝᱟ᱾ ᱱᱚᱜᱼᱚᱭ ᱱᱚᱣᱟ ᱨᱟᱱ ᱫᱚ ᱛᱤᱱ ᱡᱚᱠᱷᱟ ᱴᱟᱺᱰᱤ ᱡᱚᱝ ᱩᱥᱩᱨ ᱠᱟᱹᱵᱤᱱᱟ᱾ ᱦᱩᱭᱱᱟ? ᱴᱟᱺᱰᱤ ᱡᱚᱝ ᱩᱥᱩᱨ ᱠᱟᱹᱵᱤᱱᱟ, ᱤᱡ ᱡᱚᱝ᱾ ᱦᱩᱭᱱᱟ? ᱤᱡ ᱦᱚᱸ ᱵᱟᱵᱤᱱ ᱤᱡᱟ᱾ ᱟᱪᱪᱷᱟ᱾ ᱤᱡ ᱦᱚᱸ ᱵᱟᱵᱤᱱ ᱤᱡᱟ, ᱴᱷᱤᱠ ᱜᱟᱹᱥᱤᱡ ᱥᱟᱱᱟ ᱵᱤᱱᱟ, ᱚᱱᱟ ᱜᱟᱹᱥᱤᱡ ᱢᱟᱲᱟᱝ ᱨᱮ ᱱᱚᱣᱟ ᱡᱚᱢ ᱦᱩᱭᱩᱜᱼᱟ᱾ ᱱᱚᱣᱟ ᱜᱟᱹᱥᱤᱡ ᱯᱚᱨᱮ ᱡᱩᱫᱤ ᱱᱚᱣᱟ ᱵᱤᱱ ᱡᱚᱢ ᱠᱮᱜᱼᱟ, ᱛᱚᱵᱮ ᱫᱚ ᱵᱟᱭ ᱠᱟᱹᱢᱤᱭᱟ᱾ ᱵᱟᱭ ᱠᱟᱹᱢᱤᱭᱟ? ᱦᱮᱸ᱾ ᱪᱟᱞᱟᱜ ᱠᱟᱱᱟ᱾ ᱦᱮᱡ ᱜᱮ, ᱦᱮᱡ ᱜᱮ᱾ Oh no!